ᱱᱚᱜᱼᱚᱭ ᱱᱚᱰᱮ ᱦᱚᱯᱚᱱ ᱢᱟᱭ ᱱᱚᱜᱼᱚᱭ, ᱟᱫᱚ ᱫᱚᱢᱮ ᱞᱟᱡᱟᱜᱼᱟ, ᱚᱱᱟ ᱦᱚᱛᱮᱡ ᱛᱮ ᱟᱫᱚ ᱚᱨ ᱟᱹᱜᱩᱭ ᱠᱟᱱᱟ ᱡᱮ ᱵᱷᱤᱰᱤᱭᱳ ᱨᱮ ᱮᱠᱫᱚᱢ ᱜᱮ ᱵᱟᱭ ᱩᱫᱩᱜ᱾ ᱟᱨ ᱚᱸᱰᱮ ᱟᱞᱮᱨᱮᱱ ᱦᱚᱯᱚᱱ ᱴᱤ ᱫᱩᱲᱩᱵ ᱠᱟᱱᱟ, ᱢᱚᱴᱚᱨ ᱮ ᱡᱚᱢᱮᱫ ᱛᱟᱞᱮᱭᱟ᱾ ᱪᱮᱫ ᱞᱮᱠᱟ ᱞᱟᱸᱫᱟᱭᱮᱫᱟ, ᱧᱮᱞ ᱠᱚᱢ᱾ ᱠᱟᱹᱴᱤᱡ ᱠᱚᱭᱚᱜ ᱧᱚᱜ ᱟᱠᱚ ᱢᱮ᱾ ᱱᱚᱜᱼᱚᱭ ᱛᱚ, ᱟᱨ ᱪᱮᱫ? ᱦᱮᱸ᱾ ᱛᱚ ᱡᱚᱦᱟᱨ ᱜᱮ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ᱾ ᱛᱚ ᱤᱧ ᱜᱮ ᱨᱩᱯᱟᱭ ᱢᱟᱱᱰᱤ᱾ ᱟᱨ ᱛᱚ ᱜᱟᱭᱤᱥ, ᱛᱮᱦᱮᱧ ᱫᱚ ᱦᱟᱸᱜ ᱵᱚᱱ ᱦᱮᱡ ᱠᱟᱱᱟ ᱦᱟᱸᱜ, ᱟᱵᱚ ᱦᱟᱸᱜ ᱛᱮᱦᱮᱧ ᱫᱚ ᱵᱟᱹᱫᱽ ᱥᱮᱱ ᱵᱚᱱ ᱦᱮᱡ ᱠᱟᱱᱟ᱾ ᱟᱨ ᱛᱮᱦᱮᱧ ᱫᱚ ᱦᱟᱸᱜ ᱦᱩᱲᱩ ᱠᱚ ᱦᱟᱸᱜ ᱵᱚᱱ ᱨᱚᱦᱚᱭᱟ᱾ ᱟᱨ ᱱᱚᱜᱼᱚᱭ ᱦᱟᱸᱜ ᱵᱟᱹᱫᱽ ᱥᱮᱫ ᱨᱮ ᱢᱮᱱᱟᱜ ᱵᱚᱱᱟ, ᱟᱨ ᱵᱟᱹᱫᱽ ᱠᱚᱨᱮᱱᱟᱜ ᱵᱷᱤᱭᱩ ᱠᱚ ᱦᱟᱸᱜ ᱵᱚᱱ ᱧᱮᱞ ᱫᱟᱲᱮᱭᱟᱜ ᱠᱟᱱᱟ᱾ ᱛᱚ ᱜᱟᱭᱤᱥ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ, ᱟᱨ ᱟᱞᱚᱵᱚᱱ ᱥᱠᱤᱯ ᱢᱟ, ᱵᱷᱮᱨᱤ ᱤᱱᱴᱟᱨᱮᱥᱴᱤᱝ ᱵᱞᱚᱜ ᱦᱩᱭᱩᱜᱼᱟ᱾ ᱛᱚ ᱜᱟᱭᱤᱥ, ᱪᱚᱞᱚ ᱵᱚᱱ ᱛᱟᱦᱚᱞᱮ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱤᱛᱚᱜ ᱫᱚ ᱦᱟᱸᱜ ᱩᱱᱠᱩ ᱦᱟᱸᱜ ᱛᱚᱞᱟ ᱠᱚ ᱦᱟᱸᱜ ᱠᱚ ᱛᱩᱫ ᱵᱟᱲᱟᱭᱮᱫ ᱛᱟᱞᱮᱭᱟ᱾ ᱛᱚ ᱢᱟ ᱦᱚᱯᱚᱱ ᱴᱤ, ᱞᱟᱹᱭ ᱢᱮ ᱠᱤᱪᱷᱩ ᱜᱟᱱ, ᱧᱮᱧᱮᱞ ᱯᱮᱲᱟ ᱦᱚᱲ ᱠᱚ ᱠᱤᱪᱷᱩ ᱜᱟᱱ ᱞᱟᱹᱭ ᱟᱠᱚ ᱢᱮ᱾ ᱦᱤᱲᱤᱧ ᱪᱟᱵᱟ ᱠᱮᱫᱟᱭ, ᱞᱟᱡᱟᱜ ᱠᱟᱱᱛᱮ ᱵᱟᱭ ᱞᱟᱹᱭ ᱫᱟᱲᱮᱭᱟᱜ ᱠᱟᱱᱟ᱾ ᱟᱨ ᱩᱱᱤ ᱦᱚᱸ ᱚᱱᱟ ᱫᱷᱟᱨᱮ ᱵᱟᱹᱵᱩ ᱦᱟᱸᱜ ᱛᱤᱸᱜᱩ ᱠᱟᱱᱟ, ᱩᱱᱤ ᱫᱚ ᱦᱟᱸᱜ᱾ ᱢᱟ ᱠᱤᱪᱷᱩ ᱜᱟᱱ ᱧᱮᱧᱮᱞ ᱯᱮᱲᱟ ᱦᱚᱲ ᱠᱚ ᱠᱤᱪᱷᱩ ᱜᱟᱱ ᱞᱟᱹᱭ ᱟᱠᱚ ᱢᱮ᱾ ᱟᱨ ᱩᱱᱤ ᱦᱚᱸ ᱚᱸᱰᱮ ᱢᱮᱱᱟᱭ ᱛᱟᱞᱮᱭᱟ, ᱟᱞᱮᱨᱮᱱ ᱠᱩᱠᱤ ᱫᱤ, ᱤᱨᱤᱞᱤᱧ ᱠᱩᱲᱤ ᱦᱩᱭᱩᱜᱼᱟ᱾ ᱟᱨ ᱦᱟᱹᱱᱤ ᱫᱚ ᱜᱚᱜᱚ ᱦᱟᱸᱜ ᱛᱚᱞᱟᱭ ᱛᱩᱫ ᱛᱟᱞᱮᱭᱟ᱾ ᱟᱨ ᱢᱟ ᱦᱚᱯᱚᱱ ᱴᱤ, ᱠᱤᱪᱷᱩ ᱜᱟᱱ ᱧᱮᱧᱮᱞ ᱯᱮᱲᱟ ᱦᱚᱲ ᱠᱚ ᱞᱟᱹᱭ ᱟᱠᱚ ᱢᱮ, ᱵᱟᱠᱷᱟᱡ ᱠᱚ ᱞᱟᱹᱭᱟ ᱡᱮ ᱱᱩᱠᱩ ᱫᱚ ᱵᱟᱝ ᱠᱚ ᱨᱚᱲ ᱵᱟᱲᱟᱭᱮᱫᱟ, ᱠᱩᱠᱤ ᱜᱮᱭᱟ ᱠᱚ ᱥᱮ ᱪᱮᱫ? ᱪᱮᱫ ᱠᱚ ᱦᱩᱲᱩ ᱠᱚᱯᱮ ᱨᱚᱦᱚᱭᱮᱫᱟ? ᱱᱚᱣᱟ ᱫᱚ ᱪᱮᱫ, ᱱᱚᱣᱟ ᱵᱚᱨᱥᱟ ᱨᱮᱱᱟᱜ ᱥᱮ ᱫᱷᱚᱨᱚᱱ ᱦᱩᱲᱩ ᱠᱟᱱ ᱛᱟᱯᱮᱭᱟ ᱥᱮ? ᱫᱷᱚᱨᱚᱱ ᱦᱩᱲᱩ᱾ ᱱᱚᱜᱼᱚᱭ ᱯᱮ ᱧᱮᱞᱮᱫ ᱜᱮᱭᱟ, ᱱᱚᱣᱟ ᱫᱚ ᱛᱚᱞᱟ, ᱟᱨ ᱱᱚᱜᱼᱚᱭ ᱱᱚᱰᱮ ᱛᱚᱞᱟ ᱜᱟᱹᱰᱤ᱾ ᱦᱮᱸ᱾ ᱟᱨ ᱱᱚᱜᱼᱚᱭ ᱞᱚᱥᱚᱫ ᱟᱠᱟᱫᱟᱭ ᱵᱟᱵᱟ, ᱚᱸᱰᱮ ᱦᱟᱸᱜ ᱞᱮ ᱨᱚᱦᱚᱭᱟ᱾ ᱱᱚᱜᱼᱚᱭ ᱧᱮᱞᱮᱫ ᱜᱮᱭᱟ ᱯᱮ᱾ ᱦᱮᱸ᱾ ᱤᱧ ᱫᱚ ᱛᱚᱞᱟ ᱛᱩᱫ ᱵᱟᱹᱧ ᱵᱟᱲᱟᱭᱟ, ᱟᱫᱚ ᱛᱚᱞᱟ ᱛᱩᱫ ᱠᱚ ᱟᱹᱜᱩ ᱠᱟᱹᱫᱤᱧᱟ᱾ ᱪᱮᱫ ᱞᱮᱠᱟᱧ ᱛᱩᱫ ᱫᱟ, ᱧᱮᱞᱤᱧ ᱠᱟᱱ ᱜᱮᱭᱟ ᱯᱮ᱾ ᱴᱷᱤᱠ ᱜᱮᱭᱟ᱾ ᱛᱚ ᱜᱟᱛᱮ ᱠᱚ, ᱧᱮᱞ ᱫᱟᱲᱮᱭᱟᱜ ᱯᱮ ᱪᱮᱠᱟ ᱦᱟᱸᱜ ᱠᱚ ᱞᱟᱹᱭ ᱠᱮᱫ ᱛᱟᱞᱮᱭᱟ ᱦᱟᱸᱜ᱾ ᱵᱟᱝ ᱠᱚ ᱵᱟᱲᱟᱭᱟ, ᱛᱟᱦᱚᱞᱮ ᱨᱚᱦᱚᱭ ᱦᱟᱸᱜ ᱵᱚᱱ ᱧᱮᱞ ᱛᱟᱠᱚᱣᱟ ᱛᱟᱦᱚᱞᱮ ᱦᱟᱸᱜ᱾ ᱛᱟᱦᱚᱞᱮ ᱱᱚᱣᱟ ᱵᱞᱚᱜ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱟᱹᱰᱤ ᱤᱱᱴᱟᱨᱮᱥᱴᱤᱝ ᱵᱞᱚᱜ ᱦᱩᱭᱩᱜᱼᱟ ᱦᱟᱸᱜ᱾ ᱛᱚ ᱜᱟᱭᱤᱥ, ᱱᱤᱛᱚᱜ ᱫᱚ ᱯᱷᱟᱭᱱᱟᱞᱤ ᱦᱟᱸᱜ ᱞᱮ ᱫᱩᱲᱩᱵ ᱵᱟᱲᱟ ᱟᱠᱟᱱᱟᱞᱮ, ᱡᱤᱨᱟᱹᱣ ᱠᱟᱱᱟᱞᱮ᱾ ᱟᱨ ᱦᱚᱸᱜᱼᱚᱭ ᱱᱟᱦᱟᱜ ᱱᱚᱜᱼᱚᱭ ᱠᱚ ᱫᱟᱨᱮ ᱠᱚ ᱦᱟᱸᱜ ᱵᱚᱱ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱟ ᱟᱞᱮᱭᱟᱜ ᱯᱟᱱᱛᱮ ᱨᱮᱜᱮ ᱦᱟᱸᱜ ᱢᱚᱴᱚᱨ ᱵᱟᱲᱜᱮ ᱢᱮᱱᱟᱜᱼᱟ᱾ ᱛᱟᱦᱚᱞᱮ ᱢᱚᱴᱚᱨ ᱠᱚ ᱡᱚᱢ ᱵᱟᱲᱟ ᱦᱩᱭᱩᱜ ᱠᱟᱱᱟ ᱟᱨ ᱡᱤᱨᱟᱹᱣ ᱵᱟᱲᱟ ᱦᱩᱭᱩᱜ ᱠᱟᱱᱟ᱾ ᱟᱨ ᱱᱚᱜᱼᱚᱭ ᱵᱟᱹᱦᱩ ᱠᱚ ᱧᱮᱞ ᱠᱟᱱᱟ, ᱢᱚᱴᱚᱨ ᱠᱚ ᱡᱚᱢ ᱮᱫᱟ᱾ ᱧᱮᱧᱮᱞᱤᱭᱟᱹ ᱯᱮᱲᱟ ᱦᱚᱲ ᱠᱚ ᱠᱤᱪᱷᱩ ᱜᱟᱱ ᱞᱟᱹᱭ ᱧᱚᱜ ᱟᱠᱚ ᱢᱮ, ᱪᱮᱫ ᱠᱚ ᱟᱵᱚ ᱪᱮᱫ ᱠᱚᱵᱚᱱ ᱠᱟᱹᱢᱤᱭᱮᱫᱟ ᱛᱮᱦᱮᱧ ᱫᱚ᱾ ᱪᱮᱫ ᱠᱚ ᱛᱮᱦᱮᱧ ᱫᱚ ᱱᱤᱨᱚᱱ ᱦᱩᱲᱩ ᱨᱮ ᱜᱚᱜᱚ ᱛᱟᱠᱚ ᱠᱚ ᱨᱚᱦᱚᱭᱮᱫᱟ᱾ ᱦᱮᱸ᱾ ᱟᱨ ᱚᱱᱟ ᱛᱚᱞᱟ ᱛᱩᱫ ᱠᱟᱹᱴᱤᱡ ᱛᱟᱦᱮᱸ ᱞᱮᱱᱟ, ᱟᱫᱚ ᱚᱱᱟᱞᱮ ᱛᱩᱫ ᱠᱮᱫᱟ ᱡᱚᱛᱚ ᱦᱚᱲᱛᱮ᱾ ᱟᱨ ᱦᱚᱸᱜᱼᱚᱭ ᱠᱟᱹᱴᱤᱡ ᱞᱮ ᱡᱤᱨᱟᱹᱣ ᱠᱟᱱᱟ᱾ ᱟᱨ ᱦᱚᱸᱜᱼᱚᱭ ᱱᱚᱰᱮ ᱦᱟᱸᱜ ᱞᱚᱥᱚᱫ, ᱟᱫᱚ ᱩᱫᱩᱜ ᱟᱯᱮᱭᱟᱞᱮ ᱦᱟᱸᱜ, ᱧᱮᱞ ᱟᱯᱮ ᱡᱮ ᱚᱠᱟ ᱴᱷᱮᱱ ᱞᱮ ᱨᱚᱦᱚᱭᱟ ᱢᱮᱱᱛᱮ᱾ ᱟᱨ ᱚᱸᱰᱮ ᱦᱟᱸᱜ ᱟᱞᱮᱨᱮᱱ ᱦᱚᱯᱚᱱ ᱴᱤ ᱫᱩᱲᱩᱵ ᱠᱟᱱᱟ, ᱚᱱᱟ ᱢᱚᱴᱚᱨ ᱮ ᱡᱚᱢᱮᱫ ᱛᱟᱞᱮᱭᱟ᱾ ᱪᱮᱫ ᱞᱮᱠᱟ ᱞᱟᱸᱫᱟᱭᱮᱫᱟ, ᱧᱮᱞ ᱠᱟᱱᱟ᱾ ᱠᱟᱹᱴᱤᱡ ᱠᱚᱭᱚᱜ ᱧᱚᱜ ᱟᱠᱚ ᱢᱮ᱾ ᱱᱚᱜᱼᱚᱭ ᱛᱚ ᱟᱨ ᱪᱮᱫ? ᱦᱳᱭ᱾ ᱟᱨ ᱢᱤᱫᱴᱮᱱ ᱟᱞᱮᱨᱮᱱ ᱦᱚᱯᱚᱱ ᱴᱤ ᱢᱮᱱᱟᱭᱟ, ᱩᱱᱤ ᱫᱚ ᱦᱟᱸᱜ, ᱩᱱᱤ ᱫᱚ ᱞᱟᱡᱟᱜ ᱠᱟᱱ ᱛᱮ ᱩᱱᱤ ᱫᱚ ᱠᱮᱢᱮᱨᱟ ᱨᱮᱫᱚ ᱵᱟᱭ ᱩᱫᱩᱜᱚᱜ ᱠᱟᱱᱟ᱾ ᱛᱚ ᱩᱱᱤ ᱦᱚᱸ ᱟᱵᱚᱱ ᱧᱮᱞ ᱧᱟᱢᱮᱭᱟ, ᱨᱚᱦᱚᱭ ᱥᱚᱢᱚᱭ ᱵᱚᱱ ᱧᱮᱞ ᱧᱟᱢᱮᱭᱟ᱾ ᱠᱤᱱᱛᱩ ᱨᱚᱦᱚᱭ ᱥᱚᱢᱚᱭ ᱫᱚ ᱩᱱᱤ ᱫᱚ ᱵᱟᱭ ᱯᱷᱟᱸᱠᱟᱜᱼᱟ, ᱠᱤᱱᱛᱩ ᱩᱱᱤ ᱫᱚ ᱯᱩᱨᱟᱹᱯᱩᱨᱤ ᱜᱮ ᱦᱟᱸᱜ ᱵᱚᱱ ᱧᱮᱞ ᱧᱟᱢᱮᱭᱟ᱾ ᱟᱨ ᱫᱚᱢᱮ ᱜᱮ ᱞᱟᱡᱟᱜ ᱩᱱᱤ ᱫᱚ, ᱟᱨ ᱫᱚᱢᱮ ᱥᱴᱟᱭᱤᱞ ᱛᱟᱭ᱾ ᱠᱤᱱᱛᱩ ᱩᱱᱤ ᱫᱚ ᱨᱚᱦᱚᱭ ᱥᱚᱢᱚᱭ ᱟᱨ ᱰᱨᱮᱥ ᱤᱧ ᱞᱟᱹᱭ ᱟᱯᱮ ᱠᱟᱱᱟ, ᱩᱱᱤᱭᱟᱜ ᱰᱨᱮᱥ ᱫᱚ ᱦᱩᱭᱩᱜ ᱠᱟᱱᱟ ᱵᱞᱩ ᱰᱨᱮᱥ ᱠᱟᱱ ᱛᱟᱭᱟ ᱟᱨ ᱥᱟᱥᱟᱝ ᱜᱟᱢᱪᱷᱟ ᱛᱮ ᱦᱟᱸᱜ ᱯᱟᱴᱷᱮᱣ ᱠᱟᱱᱟ ᱦᱟᱸᱜ᱾ ᱦᱮᱸ᱾ ᱵᱞᱩ ᱰᱨᱮᱥ ᱡᱟᱢᱟ ᱠᱟᱱ ᱛᱟᱭᱟ ᱦᱟᱸᱜ᱾ ᱥᱮ ᱪᱮᱫ ᱦᱚᱯᱚᱱ ᱴᱤ? ᱟᱫᱚ ᱛᱟᱦᱞᱮ ᱫᱟᱠᱟ ᱫᱚ ᱛᱟᱦᱞᱮ ᱛᱤᱨᱮᱵᱚᱱ ᱡᱚᱢᱟ? ᱡᱚᱢᱟᱵᱚᱱ ᱦᱟᱸᱜ᱾ ᱦᱮᱸ, ᱟᱢ ᱜᱮᱫ ᱢᱮ᱾ ᱟᱢ ᱜᱮ᱾ ᱟᱢ ᱜᱮ ᱟᱢ ᱞᱟᱡᱟᱜᱼᱟ ᱦᱟᱸᱜ ᱟᱨ ᱟᱢ ᱫᱚ᱾ ᱦᱮᱸ ᱛᱚ, ᱧᱮᱞᱟᱢ ᱛᱚ ᱦᱟᱸᱜ᱾ ᱱᱤᱛᱚᱜ ᱫᱚ ᱡᱤᱨᱟᱹᱣ ᱦᱩᱭᱱᱟ ᱟᱨ ᱱᱤᱛᱚᱜ ᱦᱚᱸᱜᱼᱚᱭ ᱞᱮ ᱜᱚᱜᱚᱭ ᱞᱟᱹᱭᱫᱟ ᱡᱮ ᱨᱚᱦᱚᱭ ᱜᱚᱫᱟᱵᱚᱱ, ᱛᱚᱵᱮ ᱦᱤᱡᱩᱜ ᱯᱮ ᱫᱮᱞᱟ᱾ ᱨᱚᱦᱚᱭ ᱞᱟᱹᱜᱤᱫ ᱞᱮ ᱡᱤᱨᱟᱹᱣ ᱫᱚ ᱦᱩᱭ ᱠᱟᱱᱟ᱾ ᱟᱨ ᱦᱚᱸᱜᱼᱚᱭ ᱠᱟᱹᱴᱤᱡ ᱫᱚᱢᱮ ᱦᱚᱭ ᱫᱟᱭ, ᱠᱟᱹᱴᱤᱡ ᱨᱟᱵᱟᱝ ᱨᱟᱵᱟᱝ ᱜᱮ ᱵᱩᱡᱷᱟᱹᱜ ᱠᱟᱱᱟ᱾ ᱟᱨ ᱱᱟᱞᱟ ᱨᱮᱱᱟᱜ ᱠᱷᱮᱛ ᱠᱟᱱᱟ ᱛᱚ, ᱟᱫᱚ ᱚᱱᱟ ᱦᱚᱛᱮᱡ ᱛᱮ ᱢᱮᱱᱫᱟᱭ ᱥᱤᱛᱩᱝ ᱥᱤᱛᱩᱝ ᱨᱮᱜᱮ ᱵᱚᱱ ᱨᱚᱦᱚᱭᱟ, ᱵᱟᱠᱷᱟᱱ ᱛᱚᱞᱟ ᱠᱚ ᱜᱚᱥᱚᱜᱼᱟ᱾ ᱟᱨ ᱱᱚᱜᱼᱚᱭ ᱱᱚᱰᱮ, ᱱᱚᱜᱼᱚᱭ ᱦᱟᱸᱜ ᱚᱸᱰᱮ ᱚᱱᱮ ᱵᱟᱵᱟᱭ ᱞᱚᱥᱚᱫ ᱟᱠᱟᱫ, ᱚᱸᱰᱮ ᱦᱟᱸᱜ ᱞᱮ ᱨᱚᱦᱚᱭ ᱞᱟᱹᱜᱤᱫ᱾ ᱟᱫᱚ ᱦᱚᱸᱜᱼᱚᱭ ᱱᱚᱰᱮ ᱫᱚ ᱱᱚᱜᱼᱚᱭ ᱢᱚᱴᱚᱨ ᱵᱟᱲᱜᱮ, ᱟᱫᱚ ᱞᱮ ᱡᱤᱨᱟᱹᱭᱮᱱᱟ᱾ ᱦᱚᱯᱚᱱ ᱠᱟᱠᱩ ᱛᱟᱹᱠᱤᱱ ᱠᱤᱱ ᱨᱚᱦᱚᱭ ᱠᱮᱫᱟ, ᱟᱫᱚ ᱞᱮ ᱢᱮᱱᱫᱟ ᱡᱤᱨᱟᱹ ᱡᱤᱨᱟᱹ ᱠᱟᱹᱴᱤᱡ ᱢᱚᱴᱚᱨ ᱞᱮ ᱡᱚᱢ ᱠᱮᱫᱟ᱾ ᱟᱫᱚ ᱠᱤᱱ ᱧᱟᱢ ᱠᱚ ᱠᱷᱟᱡ ᱠᱟᱹᱴᱤᱡ ᱱᱟᱦᱟᱜ ᱮᱜᱮᱨ ᱫᱚᱠᱤᱱ ᱮᱜᱮᱨ ᱜᱮᱭᱟ ᱡᱮ ᱫᱚᱢᱮ ᱠᱚ ᱡᱚᱢ ᱠᱮᱫᱟ ᱢᱮᱱᱛᱮ᱾ ᱱᱚᱜᱼᱚ ᱱᱩᱠᱩ ᱱᱚᱰᱮ ᱱᱚᱜᱼᱚ ᱱᱩᱠᱤᱱ ᱢᱟᱹᱭ ᱛᱟᱹᱠᱤᱱ ᱟᱨ ᱦᱟᱱᱮ ᱦᱟᱸᱰᱮ ᱜᱚᱜᱚ, ᱡᱚᱛᱚ ᱦᱚᱲ ᱜᱮᱞᱮ ᱵᱚᱞᱚ ᱟᱠᱟᱱᱟ ᱢᱚᱴᱚᱨ ᱵᱟᱲᱜᱮ᱾ ᱛᱚ ᱜᱟᱭᱤᱥ, ᱟᱯᱮ ᱡᱩᱫᱤ ᱢᱚᱴᱚᱨ ᱡᱩᱫᱤ ᱡᱚᱢ ᱵᱩᱡᱷᱟᱹᱣᱮᱫ ᱯᱮ, ᱞᱟᱹᱭ ᱟᱯᱮ᱾ ᱛᱟᱦᱞᱮ ᱦᱚᱸᱜᱼᱚᱭ, ᱵᱟᱠᱷᱟᱱ ᱛᱚᱵᱮ ᱢᱚᱴᱚᱨ ᱦᱚᱸ ᱵᱮᱥᱤ ᱫᱚ ᱥᱟᱭᱤᱡ ᱫᱚ ᱵᱟᱹᱱᱩᱜᱼᱟ, ᱟᱫᱚ ᱢᱤᱫ ᱫᱷᱟᱣ ᱜᱮ ᱯᱩ ᱦᱩᱭ ᱠᱟᱱ ᱛᱟᱦᱮᱸᱫ, ᱟᱫᱚ ᱠᱟᱹᱴᱤᱡ ᱠᱟᱹᱴᱤᱡ ᱥᱟᱭᱤᱡ ᱢᱮᱱᱟᱜᱼᱟ᱾ ᱤᱧᱟᱹᱜ ᱢᱚᱴᱚᱨ ᱛᱤᱧ ᱫᱚ ᱱᱚᱜᱼᱚ ᱱᱚᱰᱮ ᱧᱮᱞᱮᱫ ᱜᱮᱭᱟ ᱯᱮ᱾ ᱤᱧ ᱫᱚ ᱱᱚᱜᱼᱚᱭ ᱡᱚᱢ ᱠᱟᱜ ᱛᱟᱵᱚᱱᱟᱹᱧ᱾ ᱱᱚᱜᱼᱚᱭ ᱧᱮᱞ ᱠᱟᱜ ᱯᱮ᱾ ᱱᱚᱜᱼᱚᱭ ᱧᱮᱞ ᱠᱟᱜ ᱯᱮ᱾ ᱦᱮᱸ, ᱟᱨ ᱠᱟᱹᱴᱤᱡ ᱫᱚᱢᱮ ᱦᱚᱭ ᱫᱟᱭ ᱛᱚ᱾ ᱳᱭ ᱵᱷᱤᱰᱤᱭᱳ ᱨᱮ ᱵᱟᱭ ᱩᱫᱩᱜᱚᱜᱼᱟ, ᱱᱚᱜᱼᱚᱭ ᱧᱮᱞ ᱠᱟᱜ ᱯᱮ᱾ ᱱᱚᱜᱼᱚᱭ ᱱᱚᱰᱮ ᱦᱚᱯᱚᱱ ᱢᱟᱭ ᱱᱚᱜᱼᱚᱭ ᱟᱫᱚ ᱫᱚᱢᱮ ᱞᱟᱡᱟᱜᱼᱟ, ᱚᱱᱟ ᱦᱚᱛᱮᱡ ᱛᱮ ᱟᱫᱚ ᱚᱨ ᱟᱹᱜᱩᱭ ᱠᱟᱱᱟ ᱡᱮ ᱵᱷᱤᱰᱤᱭᱳ ᱨᱮ ᱮᱠᱫᱚᱢ ᱜᱮ ᱵᱟᱭ ᱩᱫᱩᱜ ᱞᱟᱹᱜᱤᱫᱚᱜᱼᱟ᱾ ᱯᱮᱲᱟ ᱦᱚᱲ ᱠᱚ ᱧᱮᱞ ᱠᱟᱜ ᱯᱮ, ᱡᱟᱦᱟᱸ ᱠᱚᱨᱮ ᱡᱩᱫᱤ ᱯᱮ ᱧᱟᱢᱮᱭᱟ ᱨᱚᱲᱟᱭᱟ ᱯᱮ ᱦᱟᱸᱜ᱾ ᱦᱮᱸ ᱛᱚ, ᱛᱚᱵᱮ ᱢᱟ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱜᱟᱭᱤᱥ, ᱧᱮᱞ ᱫᱟᱲᱮᱭᱟᱜ ᱠᱟᱱ ᱯᱮ ᱛᱚ ᱯᱷᱟᱭᱱᱟᱞᱤ ᱨᱚᱦᱚᱭ ᱟᱨᱟᱢᱵᱷᱚ ᱠᱟᱱᱟ᱾ ᱟᱨ ᱱᱚᱜᱼᱚᱭ ᱠᱚ ᱦᱟᱸᱜ ᱵᱚᱱ ᱧᱮᱞ ᱫᱟᱲᱮᱭᱟᱜ ᱠᱟᱱᱟ, ᱱᱩᱠᱩ ᱦᱟᱸᱜ ᱵᱚᱱ ᱧᱮᱞ ᱧᱟᱢ ᱫᱟᱲᱮᱭᱟᱠᱚ ᱠᱟᱱᱟ, ᱨᱚᱦᱚᱭ ᱫᱟᱠᱚ ᱩᱱᱠᱩ᱾ ᱟᱨ ᱦᱮᱸ ᱦᱟᱹᱵᱤᱡ ᱠᱚ ᱨᱚᱦᱚᱭ ᱠᱟᱫᱟ ᱠᱚ, ᱛᱟᱞᱟ ᱠᱷᱚᱱ ᱠᱚ ᱨᱚᱦᱚᱭ ᱤᱫᱤᱭ ᱫᱟᱠᱚ ᱦᱟᱸᱜ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱠᱤᱪᱷᱩ ᱜᱩᱞᱟᱱ ᱨᱚᱦᱚᱭ ᱦᱩᱭ ᱠᱟᱱᱟ, ᱠᱤᱪᱷᱩᱴᱟ ᱦᱟᱸᱜ, ᱟᱨ ᱩᱱᱠᱩ ᱟᱹᱰᱤ ᱡᱳᱨᱥᱳᱨ ᱠᱚ ᱫᱷᱩᱨᱟᱹᱣ ᱠᱟᱱᱟ ᱨᱚᱦᱚᱭ᱾ ᱛᱚ ᱱᱤᱛᱚᱜ ᱫᱚ ᱠᱷᱮᱛ ᱛᱟᱞᱟ ᱥᱮᱫ ᱦᱟᱸᱜ ᱵᱚᱱ ᱪᱟᱞᱟᱜᱼᱟ ᱟᱨ ᱨᱚᱦᱚᱭ ᱠᱚ ᱦᱟᱸᱜ ᱵᱚᱱ ᱧᱮᱞ ᱛᱟᱠᱚᱣᱟ ᱪᱮᱫ ᱞᱮᱠᱟ ᱠᱚ ᱨᱚᱦᱚᱭᱮᱫᱟ᱾ ᱛᱚ ᱪᱚᱞᱚ ᱵᱚᱱ ᱛᱟᱦᱚᱞᱮ᱾ ᱛᱚ ᱜᱟᱛᱮ ᱠᱚ ᱧᱮᱞ ᱫᱟᱲᱮᱭᱟᱜ ᱠᱟᱱᱟ ᱯᱮ, ᱛᱚ ᱱᱚᱜᱼᱚᱭ ᱠᱚ ᱨᱚᱦᱚᱭ ᱠᱚ ᱟᱹᱰᱤ ᱡᱳᱨᱥᱳᱨ ᱠᱚ ᱫᱷᱩᱨᱟᱹᱣ ᱠᱟᱱᱟ ᱦᱟᱸᱜ, ᱟᱨ ᱦᱚᱸᱜᱼᱚ ᱱᱩᱠᱩ ᱵᱚᱱ ᱧᱮᱞ ᱫᱟᱲᱮᱭᱟᱠᱚ ᱠᱟᱱᱟ᱾ ᱟᱨ ᱱᱩᱭ ᱫᱚ ᱟᱞᱮ ᱨᱮᱱ ᱠᱩᱠᱤ ᱫᱤ ᱦᱚᱸ ᱟᱹᱰᱤ ᱡᱳᱨᱥᱳᱨᱮ ᱫᱷᱩᱨᱟᱹᱣ ᱠᱟᱱ ᱛᱟᱞᱮᱭᱟ ᱨᱚᱦᱚᱭ᱾ ᱠᱟᱹᱴᱤᱡ ᱠᱚᱭᱚᱜ ᱧᱚᱜ ᱢᱮ ᱱᱚᱛᱮ, ᱠᱚᱭᱚᱜ ᱢᱮ, ᱠᱚᱭᱚᱜ ᱢᱮ᱾ ᱞᱟᱡᱟᱜ ᱠᱟᱱᱟ, ᱵᱟᱭ ᱠᱚᱭᱚᱜ ᱫᱟ, ᱞᱟᱡᱟᱜ ᱠᱟᱱᱟ, ᱵᱟᱭ ᱠᱚᱭᱚᱜ ᱫᱟ᱾ ᱟᱨ ᱱᱚᱛᱮ ᱦᱟᱸᱜ, ᱟᱨ ᱱᱩᱭ ᱫᱚ ᱦᱟᱸᱜ ᱵᱟᱹᱦᱩ ᱠᱟᱱᱟᱭ᱾ ᱱᱚᱜᱼᱚᱭ ᱪᱮᱫ ᱞᱮᱠᱟᱭ ᱠᱚᱭᱚᱜ ᱢᱮ ᱱᱚᱛᱮ᱾ ᱱᱩᱭ ᱫᱚ ᱦᱟᱸᱜ, ᱱᱩᱭ ᱫᱚ ᱛᱟᱞᱟᱨᱮ ᱢᱮᱱᱟᱭᱟ᱾ ᱟᱫᱚ ᱧᱮᱞ ᱠᱟᱱ ᱨᱮᱦᱚᱸ ᱠᱟᱹᱴᱤᱡ ᱠᱚᱭᱚᱜ ᱧᱚᱜ ᱟᱠᱚ ᱢᱮ᱾ ᱢᱤᱫ ᱛᱩᱢᱵᱩᱜ ᱨᱮᱠᱮᱢ ᱯᱟᱹᱦᱤᱢ ᱨᱟᱠᱟᱵ ᱫᱟᱲᱮᱭᱟᱜᱼᱟ? ᱵᱟᱢ ᱨᱟᱠᱟᱵ ᱫᱟᱲᱮᱭᱟᱜᱼᱟ᱾ ᱠᱟᱹᱴᱤᱡ ᱫᱚᱢ ᱠᱚᱭᱚᱜ ᱜᱮᱭᱟ, ᱠᱮᱢᱮᱨᱟ ᱨᱮ ᱠᱟᱹᱴᱤᱡ ᱠᱚᱭᱚᱜ ᱢᱮ᱾ ᱟᱨ ᱱᱚᱰᱮ ᱦᱚᱯᱚᱱᱴᱤ, ᱦᱚᱯᱚᱱᱴᱤ ᱫᱚ ᱛᱟᱞᱟᱨᱮ ᱢᱮᱱᱟᱭᱟ᱾ ᱦᱚᱯᱚᱱᱴᱤ ᱛᱤᱱᱟᱹᱜ ᱜᱟᱱ ᱨᱚᱦᱚᱭ ᱠᱮᱫᱟ, ᱟᱹᱰᱤᱴᱟ᱾ ᱦᱚᱯᱚᱱᱴᱤ ᱠᱟᱹᱴᱤᱡ ᱱᱚᱛᱮ ᱠᱟᱹᱴᱤᱡ ᱠᱚᱭᱚᱜ ᱧᱚᱜ ᱢᱮ, ᱧᱮᱞ ᱢᱮᱭᱟ ᱠᱚ ᱯᱮᱲᱟ ᱦᱚᱲ ᱠᱚ᱾ ᱠᱚᱭᱚᱜ ᱢᱮ ᱱᱚᱛᱮ᱾ ᱦᱮᱸ, ᱟᱫᱚ ᱠᱟᱹᱴᱤᱡ ᱞᱟᱸᱫᱟᱭ ᱫᱟᱭ ᱦᱟᱸᱜ, ᱦᱚᱯᱚᱱᱴᱤ ᱞᱟᱸᱫᱟᱭᱮᱫ ᱛᱟᱞᱮ, ᱟᱫᱚ ᱠᱟᱹᱴᱤᱡ ᱞᱟᱸᱫᱟ ᱵᱷᱟᱜᱟᱣ ᱞᱮᱱ ᱜᱮ, ᱟᱨ ᱵᱷᱟᱜᱟᱣ ᱠᱟᱛᱮ ᱠᱚᱭᱚᱜᱟᱭ᱾ ᱦᱳᱭ ᱯᱮ ᱧᱮᱞ ᱫᱟᱲᱮᱭᱟᱭ ᱠᱟᱱᱟ᱾ ᱠᱟᱹᱴᱤᱡ ᱞᱟᱸᱫᱟ ᱧᱚᱜ ᱢᱮ ᱦᱚᱯᱚᱱᱴᱤ ᱵᱷᱤᱰᱤᱭᱳ ᱨᱮ᱾ ᱟᱢ ᱞᱟᱡᱟᱣᱮᱱᱟᱭ᱾ ᱟᱨ ᱱᱚᱸᱰᱮ ᱫᱚ ᱦᱟᱸᱜ ᱜᱚᱜᱚ ᱫᱚ ᱞᱟᱦᱟ ᱨᱮ ᱢᱮᱱᱟᱭ ᱛᱟᱞᱮᱭᱟ, ᱯᱷᱟᱥᱴ ᱨᱮ᱾ ᱦᱮᱸ᱾ ᱮ ᱜᱚ, ᱠᱟᱹᱴᱤᱡ ᱠᱚᱭᱚᱜ ᱧᱚᱜ ᱵᱮᱱ᱾ ᱦᱮᱸ᱾ ᱱᱚᱜᱼᱚᱭ ᱜᱚᱜᱚ ᱫᱚ ᱥᱮ ᱯᱟᱹᱦᱤ ᱯᱩᱨᱟᱹ ᱟᱹᱜᱩᱭᱮᱫᱟᱭ᱾ ᱛᱟᱭᱚᱢᱚᱜ ᱠᱟᱱᱟ ᱯᱮ ᱫᱚ, ᱤᱧ ᱫᱚ ᱠᱩᱲᱤ, ᱛᱟᱭᱚᱢᱚᱜ ᱠᱟᱱᱟ ᱯᱮ, ᱪᱟᱬᱮ ᱪᱟᱬᱮ ᱯᱮ ᱨᱚᱦᱚᱭᱟ ᱥᱮ᱾ ᱦᱚᱸᱜᱼᱚᱭ ᱛᱚᱵᱮ ᱱᱤᱛᱚᱜ ᱫᱚ ᱢᱟᱸᱡᱟᱱᱚᱜ ᱞᱮ ᱨᱟᱠᱟᱵ ᱠᱟᱱᱟ᱾ ᱟᱨ ᱦᱚᱸᱜᱼᱚᱭ ᱱᱚᱸᱰᱮ ᱢᱟᱹᱭ ᱟᱨ ᱦᱚᱸᱜᱼᱚᱭ ᱯᱮ ᱧᱮᱞᱮ ᱠᱟᱱ ᱯᱮᱲᱟ ᱦᱚᱲ, ᱩᱱᱤ ᱫᱚ ᱫᱟᱠᱟ ᱡᱚᱢ ᱢᱟᱱᱮ ᱵᱟᱱᱟ ᱦᱚᱲ ᱫᱟᱠᱟ ᱡᱚᱢ ᱠᱤᱱ ᱫᱩᱲᱩᱵ ᱠᱟᱱᱟ᱾ ᱤᱧ ᱫᱚ ᱦᱟᱸᱜ ᱟᱹᱣᱨᱤᱧ ᱡᱚᱢᱟ᱾ ᱟᱨ ᱦᱚᱯᱚᱱ ᱢᱟᱹᱭ ᱫᱚ ᱚᱠᱟ ᱥᱮᱫ ᱚᱱᱛᱮ ᱢᱮᱨᱚᱢᱮ ᱧᱮᱞᱮᱫ ᱠᱚᱣᱟ ᱟᱨ ᱜᱚᱜᱚ ᱫᱚᱭ ᱨᱚᱦᱚᱭᱮᱫ ᱜᱮᱭᱟ᱾ ᱟᱨ ᱱᱚᱜᱼᱚᱭ ᱱᱚᱸᱰᱮ ᱢᱟᱹᱭ ᱫᱚ ᱡᱚᱢ ᱥᱟᱹᱛ ᱠᱮᱫᱟ ᱟᱨ ᱩᱱᱤ ᱫᱚ ᱟᱹᱣᱨᱤ ᱡᱚᱢ ᱥᱟᱹᱛᱟ᱾ ᱚᱱᱮ ᱟᱲᱟᱜ ᱛᱤᱠᱤ, ᱪᱮᱫ ᱟᱲᱟᱜ ᱛᱤᱠᱤᱢ ᱡᱚᱢ ᱫᱟ? ᱠᱩᱞᱢᱤ ᱟᱲᱟᱜ᱾ ᱦᱮᱸ᱾ ᱢᱟᱹᱨᱤᱪ ᱢᱮᱱᱟᱜᱼᱟ᱾ ᱦᱮᱸ᱾ ᱚᱱᱮ ᱠᱩᱞᱢᱤ ᱟᱲᱟᱜ ᱟᱨ ᱚᱱᱮ ᱵᱤᱞᱤ ᱢᱟᱹᱨᱤᱪ ᱟᱨ ᱚᱱᱮ ᱫᱟᱜ ᱢᱟᱹᱲᱤ᱾ ᱦᱳᱭ, ᱫᱟᱜ ᱢᱟᱹᱰᱤ᱾ ᱦᱮᱸ, ᱟᱹᱰᱤ, ᱟᱹᱰᱤ, ᱟᱹᱰᱤ ᱟᱨ ᱠᱟᱴᱟ ᱠᱚᱦᱚᱸ ᱞᱚᱥᱚᱫ ᱜᱮᱛᱟᱭᱟ, ᱞᱚᱥᱚᱫ ᱜᱮ ᱡᱚᱢ ᱮᱫᱟ᱾ ᱟᱵᱩᱜ ᱦᱚᱸ ᱵᱟᱭ ᱟᱵᱩᱜ ᱥᱟᱯᱷᱟ ᱟᱠᱟᱱᱟ᱾ ᱥᱤᱭᱳᱜ ᱠᱟᱱ ᱛᱟᱦᱮᱸᱫ ᱠᱟᱲᱟ ᱱᱟᱦᱮᱞ ᱛᱮ, ᱟᱫᱚ ᱠᱟᱲᱟ ᱡᱚᱢ ᱜᱚᱴᱟ ᱠᱤᱱ ᱯᱟᱹᱥᱤ ᱠᱟᱣᱫᱤᱧᱟ᱾ ᱛᱩᱯᱩ ᱦᱚᱸ ᱵᱟᱭ ᱛᱩᱯᱩ ᱟᱨ ᱟᱵᱩᱜ ᱦᱚᱸ ᱵᱮᱥ ᱛᱮ ᱵᱟᱭ ᱟᱵᱩᱜ ᱠᱟᱱᱟ᱾ ᱟᱨ ᱚᱱᱠᱟ ᱜᱮ ᱢᱮᱱᱫᱟ ᱫᱟᱠᱟᱧ ᱡᱚᱢᱟ, ᱢᱮᱱᱫᱟ ᱫᱚᱢᱮ ᱡᱳᱨ ᱥᱮ ᱨᱮᱸᱜᱮᱡ ᱠᱟᱫᱤᱧᱟ᱾ ᱵᱟᱦᱨᱮ ᱨᱮᱱᱟᱜ ᱫᱟᱠᱟ ᱫᱚ ᱢᱟᱱᱮ ᱞᱚᱥᱚᱫ ᱛᱮᱜᱮ ᱥᱤᱵᱤᱞᱟ ᱠᱷᱟᱹᱞᱤ᱾ ᱦᱮᱸ, ᱞᱚᱥᱚᱫ ᱛᱮᱜᱮ ᱥᱤᱵᱤᱞᱟ᱾ ᱦᱮᱸ᱾ ᱚ, ᱞᱟᱹᱭ ᱫᱟᱭ ᱞᱚᱥᱚᱫ ᱛᱮᱜᱮ ᱥᱤᱵᱤᱞᱟ, ᱚᱱᱟ ᱦᱚᱛᱮᱡ ᱛᱮ ᱠᱟᱴᱟ ᱠᱚᱦᱚᱸ ᱵᱟᱭ ᱟᱵᱩᱜ ᱠᱟᱱᱟ, ᱛᱤ ᱠᱚᱦᱚᱸ ᱚᱱᱮ ᱞᱚᱥᱚᱫ ᱢᱮᱱᱟᱜ ᱛᱟᱭ ᱜᱮᱭᱟ᱾ ᱟᱨ ᱯᱩᱠᱷᱨᱤ ᱫᱚ ᱵᱮᱡᱟᱣ ᱠᱟᱫᱟᱭ ᱠᱷᱟᱡ, ᱟᱨ ᱱᱤᱛᱚᱜ ᱫᱚ ᱦᱟᱸᱜ ᱫᱟᱜ ᱛᱮ ᱧᱩ ᱞᱮᱠᱷᱟᱡ ᱡᱚᱢ᱾ ᱚᱱᱮ ᱚᱱᱠᱟ ᱢᱮᱱᱫᱟ᱾